ᱧᱮᱞ ᱛᱮ ᱤᱧᱟᱹᱜ ᱦᱚᱲᱢᱚ ᱜᱮ ᱡᱚᱞᱚᱱᱚᱜ ᱠᱟᱱ ᱛᱤᱧᱟ᱾ ᱟᱨ ᱩᱱᱤ ᱴᱚᱭᱟᱜᱟᱜ ᱠᱟᱛᱷᱟ ᱟᱸᱡᱚᱢ ᱠᱟᱛᱮ ᱵᱚᱸᱜᱟᱭ ᱫᱟᱹᱲ ᱤᱫᱤ ᱜᱚᱫ ᱠᱮᱜᱼᱟ᱾ ᱢᱟᱱᱟ ᱵᱟᱨᱚᱱᱟ ᱦᱚᱸ ᱵᱟᱭ ᱟᱸᱡᱚᱢ ᱞᱮᱜᱼᱟ᱾ ᱚᱠᱚᱭ ᱛᱤᱥ ᱦᱚᱸ ᱵᱚᱸᱜᱟ ᱵᱟᱭ ᱯᱟᱹᱛᱭᱟᱹᱣ ᱠᱚ ᱛᱟᱦᱮᱱ, ᱛᱮᱦᱮᱧ ᱩᱱᱠᱩᱣᱟᱜ ᱠᱟᱛᱷᱟ ᱟᱸᱡᱚᱢ ᱠᱟᱛᱮ ᱵᱚᱸᱜᱟ ᱛᱷᱟᱱᱮ ᱪᱟᱞᱟᱣ ᱮᱱᱟ ᱟᱨ ᱩᱱᱠᱩ ᱡᱷᱚᱛᱚ ᱦᱚᱲ ᱥᱟᱞᱟᱜ ᱮ ᱵᱚᱸᱜᱟ ᱠᱮᱜᱼᱟ᱾ ᱱᱚᱸᱰᱮ ᱦᱮᱡ ᱥᱟᱶ ᱛᱚᱨᱟ ᱵᱟᱵᱞᱩ ᱯᱩᱨᱟᱹᱯᱩᱨᱤ ᱵᱚᱫᱚᱞ ᱮᱱᱟ᱾ ᱱᱤᱛ ᱤᱧᱟᱹᱜ ᱪᱮᱫ ᱦᱩᱭᱩᱜ ᱛᱤᱧᱟ ᱯᱟᱯᱟ? ᱪᱮᱫ ᱟᱨ ᱦᱩᱭᱩᱜᱼᱟ? ᱦᱟᱛᱚᱢᱤᱭᱟᱜ ᱦᱚᱴᱚᱜ ᱨᱮ ᱵᱟᱵᱮᱨ ᱡᱚᱝ ᱛᱮ ᱟᱠᱟ ᱠᱚᱜ ᱵᱤᱱ᱾ ᱵᱟᱹᱵᱩᱭᱟ, ᱪᱮᱫ ᱮ ᱢᱮᱱ ᱠᱮᱜᱼᱟ? ᱟᱹᱞᱤᱧ ᱫᱚ ᱪᱮᱫᱟᱜ ᱞᱤᱧ ᱜᱩᱡᱩᱜᱼᱟ? ᱜᱩᱡᱩᱜᱼᱟᱭ ᱩᱱᱤ ᱩᱪᱤᱛ ᱵᱟᱹᱦᱩ ᱠᱩᱲᱤ᱾ ᱡᱟᱦᱟᱸ ᱞᱮᱠᱟ ᱨᱮᱜᱮ ᱟᱵᱚᱭᱤᱡ ᱡᱩᱛᱤ ᱢᱟᱹᱭ ᱵᱟᱵᱞᱩ ᱴᱷᱮᱱᱤᱧ ᱡᱟᱶᱟᱭ ᱦᱚᱪᱚᱭᱮ ᱜᱮᱭᱟ᱾ ᱫᱤᱡ ᱟᱠᱟᱱᱟᱢ᱾ ᱟᱢᱮᱢ ᱢᱚᱱᱮ ᱞᱮᱫ ᱛᱟᱦᱮᱸᱫ ᱦᱚᱯᱚᱱ ᱮᱨᱟᱧ ᱵᱟᱵᱞᱩ ᱴᱷᱮᱱ ᱡᱟᱶᱟᱭ ᱞᱮᱠᱷᱟᱱ ᱡᱷᱚᱛᱚ ᱥᱚᱢᱯᱚᱛᱤ ᱟᱢᱟᱜ ᱦᱩᱭᱩᱜᱼᱟ᱾ ᱪᱚᱯᱯᱚᱭ ᱡᱟᱢ ᱵᱟᱝ ᱦᱩᱭ ᱞᱮᱱ᱾ ᱡᱩᱛᱤ ᱱᱚᱣᱟ ᱚᱲᱟᱜ ᱨᱮ ᱠᱤᱢᱤᱱᱮ ᱞᱟᱹᱜᱤᱫ ᱟᱢ ᱟᱨ ᱤᱧ ᱛᱤᱱᱟᱹᱜ ᱞᱟᱝ ᱪᱷᱩᱴᱟᱹᱣ ᱞᱮᱱᱟ, ᱢᱮᱱᱠᱷᱟᱱ ᱵᱟᱹᱱᱩᱜ ᱞᱟᱹᱯᱷᱟᱹᱭ᱾ ᱤᱧ ᱱᱚᱰᱮ ᱱᱮᱪᱲᱮ ᱞᱮᱠᱟᱧ ᱚᱸᱵᱟᱜ ᱟᱠᱟᱱᱟ ᱟᱨ ᱟᱢ ᱤᱧ ᱛᱮᱧᱟᱝ ᱥᱮᱛᱟᱜ ᱟᱹᱭᱩᱵ ᱮᱢ ᱥᱮᱵᱟ ᱡᱚᱛᱚᱱᱮ ᱠᱟᱱᱟ᱾ ᱢᱮᱱᱠᱷᱟᱱ ᱪᱮᱫ ᱮᱢ ᱧᱟᱢ ᱠᱮᱜᱼᱟ? ᱟᱢ ᱠᱷᱟᱹᱛᱤᱨ ᱜᱮᱛᱚ᱾ ᱤᱧ ᱫᱚ ᱟᱨᱦᱚᱸ ᱚᱠᱚᱭᱤᱧ ᱥᱚᱸᱰᱟ ᱠᱮᱫᱮᱭᱟ? ᱯᱟᱹᱦᱤᱞ ᱢᱟ ᱛᱮᱧᱟᱝ ᱟᱢᱟᱜ ᱠᱟᱛᱷᱟ ᱛᱮ ᱫᱩᱲᱩᱵ ᱟᱭ ᱛᱤᱸᱜᱩᱱᱟᱭ, ᱱᱮᱛᱟᱨ ᱢᱟ ᱟᱢᱟᱜ ᱠᱟᱛᱷᱟ ᱜᱮ ᱵᱟᱭ ᱵᱟᱛᱟᱣᱮᱫ᱾ ᱟᱵᱚ ᱢᱟ ᱜᱟᱰᱚᱨ ᱵᱷᱤᱲᱤ ᱞᱮᱠᱟ ᱜᱮ ᱧᱮᱞᱮᱫ ᱵᱚᱱ᱾ ᱦᱮᱸ, ᱦᱟᱹᱲᱩ ᱞᱮᱠᱟ ᱦᱤᱯᱩ ᱞᱮᱱᱠᱷᱟᱱ ᱫᱚ ᱵᱟᱝ ᱜᱟᱱᱚᱜᱼᱟ᱾ ᱡᱟᱦᱟᱱᱟᱜ ᱜᱮ ᱢᱤᱫᱴᱟᱝ ᱪᱟᱞ ᱪᱟᱹᱞᱩ ᱦᱩᱭᱩᱜᱼᱟ᱾ ᱚᱱᱟ ᱦᱚᱸ ᱡᱩᱫᱤ ᱵᱟᱝ ᱜᱟᱱᱚᱜ ᱠᱷᱟᱱ? ᱵᱟᱝ ᱜᱟᱱᱚᱜᱼᱟ ᱢᱟᱱᱮ? ᱤᱧᱤᱧ ᱢᱮᱱᱮᱫ ᱛᱟᱦᱮᱱ᱾ ᱟᱸᱡᱚᱢ ᱢᱮ, ᱟᱢ ᱪᱮᱫ ᱮᱢ ᱪᱤᱠᱟᱹᱭᱟ ᱵᱟᱢ ᱪᱤᱠᱟᱹᱭᱟ ᱚᱱᱟ ᱫᱚ ᱵᱟᱹᱧ ᱵᱟᱲᱟᱭᱟ, ᱢᱮᱱᱠᱷᱟᱱ ᱜᱟᱯᱟ ᱠᱷᱚᱱ ᱱᱚᱣᱟ ᱨᱮᱱᱟᱜ ᱪᱟᱹᱵᱤ ᱠᱟᱹᱴᱷᱤ ᱤᱧ ᱴᱷᱮᱱ ᱛᱟᱦᱮᱱᱟ᱾ ᱡᱷᱚᱛᱚ ᱦᱚᱲ ᱤᱧᱟᱹᱜ ᱠᱟᱛᱷᱟ ᱯᱮ ᱟᱸᱡᱚᱢᱟ᱾ ᱟᱞᱚᱢ ᱵᱷᱟᱵᱽᱱᱟᱜᱼᱟ, ᱚᱱᱟ ᱠᱚᱫᱚ ᱡᱷᱚᱛᱚᱧ ᱴᱷᱤᱠ ᱴᱷᱟᱠ ᱜᱚᱫ ᱠᱟᱜᱼᱟ᱾ ᱳᱦ, ᱮᱭᱟ ᱡᱟᱱᱤᱭᱟ, ᱟᱢ ᱫᱚ ᱚᱠᱟᱨᱮᱭᱟ? ᱳᱦ, ᱳᱦ, ᱩᱱᱤ ᱛᱚ, ᱩᱱᱤ ᱛᱚ᱾ ᱮᱭ, ᱠᱚᱫᱮᱨᱮᱢ ᱦᱤᱡᱩᱜ ᱛᱟᱱᱟ? ᱡᱟᱱ ᱜᱩᱨᱩ ᱢᱮᱱᱟᱭᱟ ᱠᱤ? ᱩᱱᱤ ᱥᱟᱞᱟᱜ ᱤᱧ ᱧᱮᱯᱮᱞᱚᱜ ᱤᱧ ᱦᱮᱡ ᱟᱠᱟᱱᱟ᱾ ᱚᱠᱚᱱ ᱛᱟᱜ ᱠᱷᱚᱱᱮᱢ ᱦᱤᱡᱩᱜ ᱛᱟᱱᱟ? ᱪᱤᱱᱟᱜ ᱵᱤᱱ ᱢᱮᱱᱮᱜᱼᱟ? ᱤᱧ ᱫᱚ ᱠᱟᱧ ᱧᱩᱛᱩᱢᱟᱱᱟ᱾ ᱳᱦᱳ, ᱱᱩᱭ ᱦᱚᱲ ᱨᱚᱲ ᱵᱟᱭ ᱵᱩᱡᱷᱟᱹᱣᱟ, ᱤᱧ ᱢᱩᱰᱟᱹ ᱨᱚᱲ ᱵᱟᱹᱧ ᱵᱩᱡᱷᱟᱹᱣᱟ᱾ ᱤᱧ ᱠᱳᱞᱠᱟᱛᱟ ᱥᱮ ᱟᱭᱟ ᱦᱟᱭ, ᱡᱟᱱ ᱵᱟᱵᱟ ᱥᱟᱛᱷᱮ ᱫᱮᱠᱷᱟ ᱠᱚᱨᱮᱜᱟ᱾ ᱥᱮᱱ ᱢᱮ ᱡᱩ, ᱵᱟᱹᱵᱩ ᱦᱚᱱᱴᱟᱜ ᱢᱮᱱᱟᱜ ᱜᱮᱭᱟ᱾ ᱱᱩᱭ ᱥᱟᱲᱟ ᱠᱟᱭᱟ ᱱᱤᱛᱚᱜ ᱮ ᱵᱩᱡᱷᱟᱹᱣ ᱠᱮᱜᱼᱟ᱾ ᱡᱚᱦᱟᱨ ᱜᱮ ᱡᱟᱱ ᱵᱟᱵᱟ᱾ ᱚᱠᱚᱭ ᱟᱹᱵᱤᱱ ᱫᱚ? ᱜᱤᱨᱤᱥ ᱟᱡ ᱵᱟᱵᱟ᱾ ᱴᱷᱤᱠ ᱜᱮᱭᱟ, ᱫᱩᱲᱩᱵ ᱵᱤᱱ᱾ ᱜᱤᱨᱤᱥ ᱤᱧᱤᱡ ᱢᱟᱨᱮ ᱜᱟᱛᱮ᱾ ᱱᱮᱛᱟᱨ ᱫᱚ ᱩᱱᱤ ᱚᱠᱟᱨᱮ? ᱡᱮᱦᱩᱞ ᱨᱮ᱾ ᱡᱮᱦᱩᱞ ᱨᱮ ᱢᱮᱱᱟᱭᱟ? ᱦᱳᱭ, ᱟᱨ ᱩᱱᱤ ᱡᱮᱦᱩᱞ ᱨᱮ ᱵᱷᱮᱡᱟ ᱟᱠᱟᱫᱮᱭᱟ ᱤᱧ ᱛᱮᱧᱟᱝ ᱜᱮ᱾ ᱩᱱᱤ ᱟᱞᱮ ᱵᱚᱨᱵᱟᱫ ᱪᱟᱵᱟ ᱟᱠᱟᱫ ᱞᱮᱭᱟᱭ᱾ ᱢᱚᱱᱮ ᱢᱮᱱᱮᱫ ᱛᱤᱧᱟᱹ ᱜᱚᱡ ᱩᱛᱟᱹᱨᱮᱭᱟᱹᱧ᱾ ᱛᱟᱦᱞᱮ ᱤᱧ ᱪᱮᱫ ᱪᱤᱠᱟᱹ ᱦᱩᱭᱩᱜ ᱛᱤᱧᱟ? ᱡᱩᱫᱤ ᱵᱤᱱ ᱢᱮᱱᱠᱷᱟᱱ ᱤᱧᱟᱜ ᱢᱟᱱᱛᱟᱨ ᱫᱟᱲᱮ ᱛᱮ ᱩᱱᱤ ᱫᱚᱧ ᱜᱚᱡ ᱜᱤᱰᱤ ᱠᱟᱭᱟ᱾ ᱵᱟᱝ, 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 ᱚᱱᱠᱟ ᱛᱮᱢᱟ ᱤᱧ ᱫᱚᱭ ᱨᱟᱺᱰᱤ ᱩᱛᱟᱹᱨᱚᱜᱼᱟᱭ᱾ ᱤᱧ ᱤᱧᱤᱡ ᱜᱟᱛᱮ ᱞᱟᱹᱜᱤᱫ ᱛᱮ ᱡᱚᱛᱚᱣᱟᱜ ᱤᱧ ᱪᱤᱠᱟᱹ ᱫᱟᱲᱮᱭᱟᱜᱼᱟ᱾ ᱚᱱᱟ ᱛᱮᱜᱮ ᱛᱚ ᱟᱹᱵᱤᱱ ᱴᱷᱮᱱ ᱞᱤᱧ ᱥᱮᱴᱮᱨ ᱟᱠᱟᱱᱟ, ᱡᱟᱱ ᱵᱟᱵᱟ᱾ ᱚᱱᱟᱛᱮ ᱤᱧᱟᱜ ᱢᱮᱱ, ᱚᱠᱟ ᱛᱤ ᱤᱧ ᱫᱟᱹᱭ ᱪᱮᱛᱟᱱ ᱨᱮ ᱨᱟᱠᱟᱵ ᱟᱠᱟᱫ ᱟᱭ, ᱚᱱᱟ ᱛᱤ ᱟᱨ ᱡᱟᱸᱜᱟ ᱧᱩᱨ ᱠᱚᱜ ᱛᱟᱭ ᱢᱟ, ᱡᱟᱱ ᱵᱟᱵᱟ᱾ ᱵᱟᱹᱠᱤ ᱫᱚ ᱱᱟᱜ ᱤᱧᱤᱧ ᱧᱮᱞᱮᱜᱼᱟ᱾ ᱨᱤᱯᱳᱨᱴ ᱢᱟ ᱮᱠᱫᱚᱢ ᱱᱚᱨᱢᱟᱞ ᱧᱮᱞᱚᱜ ᱠᱟᱱᱟ, ᱢᱮᱱᱠᱷᱟᱱ ᱪᱮᱫ ᱠᱷᱚᱱ ᱪᱮᱫ ᱪᱤᱠᱟᱹᱭᱮᱱᱟ ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱵᱞᱩ, ᱴᱟᱴᱠᱟ ᱪᱤᱠᱟᱹᱛᱮ ᱟᱢ ᱵᱟᱵᱟᱭ ᱱᱚᱝᱠᱟᱭᱮᱱᱟ? ᱮᱠᱵᱟᱨᱮ ᱵᱤᱪᱷᱱᱟᱹ ᱨᱮ ᱜᱤᱛᱤᱡ ᱩᱛᱟᱹᱨ ᱮᱱᱟ᱾ ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮ ᱦᱳ, ᱡᱟᱦᱟᱸ ᱛᱤᱱᱟᱹᱜ ᱜᱮ ᱴᱟᱠᱟ ᱞᱟᱜᱟᱣ ᱦᱚᱪᱚᱣᱟᱱ, ᱤᱧ ᱛᱮᱧᱟᱝ ᱫᱚᱵᱚᱱ ᱵᱮᱥ ᱨᱩᱣᱟᱹᱲᱮᱭᱟ᱾ ᱫᱟᱹᱭᱱᱟ᱾ ᱦᱟᱭ ᱪᱚᱴ ᱪᱟᱸᱫᱚ, ᱱᱤᱛᱚᱜ ᱪᱮᱫ ᱤᱧ ᱪᱤᱠᱟᱹᱭᱟ? ᱠᱟᱹᱠᱤ ᱟᱭᱳ, ᱟᱢ ᱫᱚ ᱢᱚᱴᱷᱮ ᱟᱞᱚᱢ ᱵᱷᱟᱹᱵᱤᱜᱼᱟ᱾ ᱵᱟᱵᱟ ᱵᱮᱥ ᱞᱟᱹᱜᱤᱫ ᱜᱤᱧ ᱪᱷᱩᱴᱟᱹᱣ ᱟᱠᱟᱱᱟ᱾ ᱞᱟᱹᱠᱛᱤ ᱨᱮ ᱵᱤᱫᱮᱥ ᱠᱷᱚᱱᱟᱜ ᱥᱯᱮᱥᱟᱞᱤᱥᱴ ᱤᱧ ᱟᱹᱜᱩ ᱠᱚᱣᱟ᱾ ᱟᱸᱡᱚᱢ ᱢᱮ, ᱡᱟᱦᱟᱸ ᱞᱮᱠᱟ ᱛᱮᱜᱮ ᱵᱟᱵᱟ ᱫᱚ ᱩᱥᱟᱹᱨᱟ ᱵᱮᱥ ᱨᱩᱣᱟᱹᱲᱮᱢ᱾ ᱪᱮᱫᱟᱜ? ᱩᱱᱤ ᱛᱟᱭᱱᱚᱢ ᱟᱨ ᱡᱟᱦᱟᱸᱭ ᱵᱚᱱ ᱵᱮᱢᱟᱨᱚᱜ ᱢᱟ ᱵᱟ? ᱱᱚᱣᱟ ᱫᱚ ᱪᱮᱫ ᱵᱤᱱ ᱞᱟᱹᱭᱮᱫᱼᱟ ᱟᱭᱳ? ᱪᱮᱫᱟᱜ ᱟᱯᱮ ᱫᱚ ᱯᱟᱜᱽᱞᱟ ᱠᱚ ᱞᱮᱠᱟ ᱯᱮ ᱵᱚᱠᱟᱜ ᱠᱟᱱᱟ? ᱵᱚᱠᱟᱜ ᱨᱮᱱᱟᱜ ᱫᱚ ᱪᱮᱫ ᱨᱮᱭᱟᱜ ᱢᱮᱱᱟᱜᱼᱟ ᱛᱤᱧᱟᱝ? ᱤᱧ ᱫᱟᱹᱭ ᱢᱟᱭ ᱛᱷᱟᱨ ᱛᱷᱟᱨᱟᱣ ᱪᱟᱵᱟᱭᱮᱱ ᱫᱚ᱾ ᱤᱧᱟᱜ ᱠᱟᱛᱷᱟ ᱫᱚᱠᱚ ᱟᱸᱡᱚᱢ ᱛᱮ ᱢᱚᱱᱮ ᱞᱟᱹᱭ ᱱᱩᱭ ᱵᱟᱹᱦᱩ ᱠᱩᱲᱤ ᱫᱚ ᱞᱚᱠᱠᱷᱤ ᱞᱮᱠᱟᱱᱟᱭ᱾ ᱚᱠᱟ ᱨᱮᱱᱟᱜ? ᱱᱩᱭ ᱢᱟᱧ ᱧᱮᱞᱮ ᱠᱟᱱ ᱰᱟᱹᱱ ᱞᱮᱠᱟᱱᱤᱡ᱾ ᱵᱤᱢᱚᱞᱟ! ᱤᱧ ᱫᱚ ᱵᱟᱹᱲᱤᱡ ᱪᱮᱫ ᱤᱧ ᱞᱟᱹᱭ ᱠᱮᱫ ᱛᱮ? ᱚᱠᱟ ᱦᱤᱞᱳᱜ ᱠᱷᱚᱱ ᱱᱩᱭ ᱵᱟᱹᱦᱩ ᱠᱩᱲᱤ ᱱᱚᱣᱟ ᱚᱲᱟᱜ ᱮ ᱞᱮᱵᱮᱫ ᱟᱠᱟᱫ, ᱱᱚᱣᱟ ᱚᱲᱟᱜ ᱵᱟᱹᱲᱤᱡ ᱪᱟᱵᱟᱭᱮᱱᱟ᱾ ᱦᱚᱢᱚᱱᱤᱧ ᱠᱩᱲᱤ ᱡᱤᱦᱚᱞ ᱮ ᱪᱟᱞᱟᱣ ᱮᱱᱟ᱾ ᱦᱚᱢᱚᱱᱤᱧ ᱠᱩᱲᱤ ᱨᱟᱜ ᱨᱟᱜ ᱛᱮ ᱞᱟᱛᱚᱟᱜ ᱪᱟᱵᱟᱭᱮᱱᱟᱭ᱾ ᱟᱨ ᱟᱢ ᱱᱚᱛᱮ ᱟᱡᱟᱨ ᱨᱮᱢ ᱯᱟᱲᱟᱣ ᱮᱱᱟ᱾ ᱩᱠᱩᱨ? ᱱᱩᱱᱫᱤᱱ ᱫᱚ ᱵᱟᱵᱚᱱ ᱪᱤᱠᱟᱹ ᱟᱠᱟᱱᱟ, ᱟᱨ ᱱᱩᱭ ᱵᱟᱹᱦᱩ ᱦᱮᱡ ᱛᱚᱨᱟ ᱠᱷᱟᱱ ᱜᱮ᱾ ᱵᱤᱢᱚᱞᱟ! ᱵᱟᱵᱟ, ᱠᱟᱹᱠᱤ ᱟᱭᱳ, ᱫᱟᱭᱟ ᱠᱟᱛᱮ ᱟᱢᱮᱢ ᱛᱷᱤᱨᱚᱜᱼᱟ? ᱵᱟᱵᱟ ᱵᱟᱵᱞᱩ, ᱵᱟᱹᱦᱩ ᱟᱹᱲᱤᱥ ᱠᱟᱛᱮ ᱫᱟᱹᱲ ᱠᱮᱜᱼᱟᱭ᱾ ᱛᱩ ᱠᱟᱹᱴᱤᱡ ᱵᱩᱡᱷᱟᱹᱣᱟᱭ ᱢᱮ᱾ ᱴᱷᱤᱠ ᱜᱮᱭᱟ ᱵᱟᱵᱟ᱾ ᱞᱚᱠᱠᱷᱤ, ᱨᱟᱜᱮᱜ ᱟᱢ ᱪᱮᱫᱟᱜ? ᱟᱢ ᱜᱮ ᱞᱟᱹᱭ ᱢᱮ, ᱤᱧ ᱪᱮᱫ ᱩᱱᱟᱹᱜ ᱤᱧ ᱚᱞᱚᱠᱠᱷᱤᱭᱟ? ᱤᱧ ᱦᱮᱡ ᱛᱟᱭᱚᱢ ᱠᱷᱟᱱ ᱜᱮ ᱵᱟᱵᱟᱭ ᱨᱩᱣᱟᱹᱜ ᱠᱟᱱᱟ᱾ ᱫᱩᱨ ᱵᱟᱵᱟ, ᱟᱢ ᱢᱟᱢ ᱵᱟᱰᱟᱭ ᱜᱮᱭᱟ ᱤᱧ ᱱᱚᱣᱟ ᱠᱚ ᱠᱟᱛᱷᱟ ᱵᱟᱹᱧ ᱯᱟᱹᱛᱭᱟᱹᱣᱟᱜ ᱜᱮᱭᱟ᱾ ᱱᱚᱣᱟ ᱠᱚᱫᱚ ᱪᱮᱫᱟᱜ ᱵᱚᱦᱚᱜ ᱨᱮᱢ ᱟᱹᱜᱩᱭᱮᱜᱼᱟ? ᱢᱮᱱᱠᱷᱟᱱ ᱟᱭᱳ ᱡᱮ᱾ ᱟᱢ ᱠᱟᱹᱠᱤ ᱟᱭᱳᱣᱟᱜ ᱠᱟᱛᱷᱟ ᱢᱚᱴᱷᱮ ᱟᱞᱚᱢ ᱞᱩᱛᱩᱨᱟᱜᱼᱟ᱾ ᱟᱢ ᱤᱫᱤ ᱠᱟᱛᱮ ᱤᱧᱟᱜ ᱢᱚᱱᱮ ᱨᱮ ᱵᱟᱹᱲᱤᱡ ᱩᱭᱦᱟᱹᱨ ᱵᱷᱟᱵᱽᱱᱟ ᱜᱮ ᱵᱟᱹᱱᱩᱜ ᱟᱱᱟ᱾ ᱢᱮᱱᱠᱷᱟᱱ ᱩᱱᱠᱩ ᱢᱟᱛᱚ ᱵᱟᱹᱲᱤᱡ ᱠᱚ ᱢᱚᱱᱮᱧ ᱠᱟᱱᱟ᱾ ᱚᱱᱟ ᱠᱚᱫᱚ ᱵᱟᱫ ᱠᱟᱜ ᱢᱮᱥᱮ᱾ ᱟᱠᱟᱭ ᱢᱩᱠᱷᱟᱹᱭ ᱛᱮ ᱵᱚᱦᱚᱜ ᱪᱮᱫᱟᱜ ᱮᱢ ᱵᱟᱹᱲᱤᱡᱮᱫ ᱛᱤᱧᱟ? ᱯᱞᱤᱡ ᱞᱚᱠᱠᱷᱤ, ᱯᱞᱤᱡ, ᱯᱞᱤᱡ᱾ ᱪᱮᱞᱮᱱᱟ ᱫᱟᱹᱭ, ᱡᱚᱢ ᱜᱮ ᱵᱟᱢ ᱡᱚᱢᱮᱫ ᱫᱚ, ᱪᱮᱫ ᱫᱚ ᱚᱱᱠᱟᱢ ᱩᱭᱦᱟᱹᱨᱮᱜᱼᱟ? ᱟᱵᱚ ᱚᱲᱟᱜ ᱠᱚ ᱵᱟᱹᱲᱤᱡ ᱪᱟᱵᱟᱭᱮᱱᱟ, ᱚᱱᱟᱜᱮ ᱟᱹᱰᱤ ᱜᱟᱱᱤᱧ ᱩᱭᱦᱟᱹᱨ ᱟᱹᱪᱩᱨᱮᱜᱼᱟ᱾ ᱟᱱᱴᱤ ᱢᱤᱫ ᱧᱤᱫᱟᱹ ᱵᱟᱭ ᱡᱟᱹᱯᱤᱫ ᱟᱠᱟᱫᱼᱟ, ᱵᱟᱰᱟᱭᱟᱵᱤᱱ? ᱟᱸᱡᱚᱢ ᱢᱮ ᱠᱟᱹᱠᱤ ᱟᱭᱳ, ᱱᱚᱝᱠᱟ ᱜᱮ ᱡᱩᱫᱤ ᱫᱤᱱᱟᱹᱢ ᱩᱭᱦᱟᱹᱨ ᱵᱷᱟᱵᱽᱱᱟᱭᱟ, ᱟᱢᱟᱜ ᱦᱚᱲᱢᱚ ᱜᱮ ᱵᱟᱹᱲᱤᱡᱚᱜ ᱛᱟᱢᱟ᱾ ᱦᱚᱲᱢᱚ ᱨᱮᱱᱟᱜ ᱠᱟᱛᱷᱟ ᱫᱚ ᱵᱟᱹᱧ ᱩᱭᱦᱟᱹᱨ ᱵᱷᱟᱵᱽᱱᱟᱭᱟ ᱵᱮᱴᱟ᱾ ᱢᱤᱫ ᱧᱤᱫᱟᱹᱧ ᱩᱭᱦᱟᱹᱨ ᱵᱷᱟᱵᱽᱱᱟ ᱟᱠᱟᱫ ᱠᱷᱟᱹᱞᱤ ᱵᱟᱹᱦᱩᱣᱟᱜ ᱠᱟᱛᱷᱟ᱾ ᱢᱮᱱᱠᱷᱟᱱ ᱪᱮᱫᱟᱜ? ᱵᱟᱵᱞᱩ, ᱦᱚᱞᱟ ᱨᱟᱹᱜᱤ ᱡᱷᱩᱠ ᱛᱮ ᱵᱟᱹᱦᱩ ᱪᱮᱫ ᱠᱚᱪᱚᱭ ᱨᱚᱲ ᱯᱟᱨᱚᱢ ᱟᱠᱟᱫ᱾ ᱵᱟᱝ ᱟᱭᱳ, ᱚᱱᱠᱟᱱ ᱠᱟᱛᱷᱟ ᱫᱚ ᱪᱮᱫᱟᱜ ᱵᱤᱱ ᱞᱟᱹᱭᱮᱜᱼᱟ? ᱟᱢ ᱵᱟᱵᱟᱣᱟᱜ ᱱᱚᱣᱟ ᱚᱵᱚᱥᱛᱟ ᱧᱮᱞᱛᱮ ᱨᱟᱹᱜᱤ ᱠᱟᱛᱮ ᱪᱮᱫ ᱠᱚᱭ ᱢᱮᱱ ᱯᱟᱨᱚᱢ ᱟᱠᱟᱫᱼᱟ᱾ ᱵᱟᱹᱦᱩ ᱯᱟᱞᱮ ᱛᱤᱱᱟᱹᱜ ᱜᱟᱱ ᱪᱚᱭ ᱟᱹᱲᱤᱥ ᱟᱠᱟᱱᱟ᱾ ᱚᱱᱟ ᱠᱚᱫᱚ ᱪᱮᱫ ᱦᱚᱸ ᱵᱟᱹᱧ ᱢᱚᱱᱮ ᱟᱠᱟᱫᱼᱟ ᱟᱭᱳ᱾ ᱱᱚᱣᱟ ᱫᱚ ᱪᱮᱫ ᱮᱢ ᱢᱮᱱᱮᱫᱼᱟ ᱠᱟᱹᱠᱤ ᱟᱭᱳ? ᱵᱟᱹᱦᱩ ᱫᱚ ᱢᱚᱴᱷᱮ ᱵᱟᱭ ᱟᱹᱲᱤᱥ ᱟᱠᱟᱱᱟ᱾ ᱟᱪᱪᱷᱟ ᱦᱮᱸ ᱦᱳ, ᱟᱢ ᱵᱟᱵᱟ ᱢᱟ ᱪᱮᱛᱟ ᱫᱤᱞᱞᱤᱢ ᱤᱫᱤ ᱞᱟᱹᱜᱤᱫ ᱫᱚ, ᱚᱱᱟ ᱨᱮᱱᱟᱜ ᱪᱮᱫ ᱮᱢ ᱵᱮᱵᱚᱥᱛᱟ ᱠᱮᱜᱼᱟ? ᱦᱳᱭ ᱦᱳ ᱢᱟᱢᱚ, ᱚᱱᱟ ᱪᱮᱥᱴᱟ ᱨᱮᱜᱮ ᱢᱤᱱᱟᱹᱧᱟ᱾ ᱵᱟᱨ ᱯᱮ ᱫᱤᱱ ᱵᱷᱤᱛᱨᱤ ᱜᱮ ᱡᱟᱹᱱᱤᱡ ᱪᱟᱞᱟᱣ ᱦᱩᱭᱩᱜᱼᱟ᱾ ᱞᱚᱠᱠᱷᱤᱧ ᱪᱟᱞᱟᱜ ᱠᱟᱱᱟ᱾ ᱟᱪᱪᱷᱟ ᱢᱟ᱾ ᱪᱮᱫ ᱱᱟ? ᱵᱟᱯᱞᱟ ᱠᱟᱛᱮ ᱢᱤᱫ ᱪᱟᱸᱫᱚ ᱟᱹᱣᱨᱤ ᱦᱩᱭᱩᱜ ᱨᱮᱜᱮ ᱟᱢ ᱫᱚ ᱦᱚᱯᱚᱱ ᱮᱨᱟ ᱟᱧᱪᱟᱨᱮᱢ ᱜᱟᱹᱴ ᱠᱮᱫᱮᱭᱟ ᱥᱮ ᱪᱮᱫ ᱱᱟ? ᱢᱚᱱᱮ ᱡᱚᱝ ᱠᱟᱱᱟᱢ ᱦᱟᱢᱚᱨ ᱡᱟᱠ ᱟᱹᱢᱵᱽᱨᱟᱹᱣ ᱠᱟᱛᱮ ᱨᱟᱹᱱᱤ ᱞᱮᱠᱟᱢ ᱫᱩᱲᱩᱵ ᱠᱚᱜᱼᱟ ᱵᱟᱝ? ᱟᱨ ᱟᱞᱮ ᱫᱚ ᱡᱩᱜᱤ ᱞᱮᱠᱟᱞᱮ ᱠᱚᱭ ᱵᱟᱲᱟᱭᱟ ᱵᱟᱝ? ᱵᱟᱝᱟ, ᱚᱱᱠᱟᱱᱟᱜ ᱫᱚ ᱤᱧᱟᱹᱜ ᱢᱚᱱᱮ ᱨᱮ ᱪᱮᱫ ᱦᱚᱸ ᱵᱟᱹᱱᱩᱜ ᱟᱹᱱᱤᱡ᱾ ᱚᱠᱚᱭᱮᱢ ᱟᱭᱳᱟᱭ ᱠᱟᱱᱟ ᱦᱮᱸ? ᱟᱸᱡᱚᱢ ᱢᱮ, ᱡᱟ ᱦᱩᱭ ᱨᱮᱱᱟᱜ ᱢᱟ ᱦᱩᱭᱮᱱᱟ᱾ ᱛᱤᱱᱟᱹᱜ ᱜᱟᱱ ᱴᱟᱠᱟ ᱯᱩᱭᱥᱟᱹᱢ ᱧᱟᱢ ᱞᱮᱠᱷᱟᱱ ᱟᱢ ᱤᱧᱤᱡ ᱦᱚᱯᱚᱱ ᱴᱷᱮᱱ ᱠᱷᱚᱱᱟᱜ ᱡᱟᱭᱡᱩᱜᱽ ᱞᱟᱹᱜᱤᱫ ᱮᱢ ᱥᱟᱦᱟᱜᱼᱟ, ᱢᱟᱱᱮᱢ ᱡᱟᱶᱟᱭ ᱩᱪᱟᱹᱲᱚᱜᱼᱟ᱾ ᱤᱧᱟᱜ ᱢᱮᱱ, ᱱᱚᱣᱟ ᱚᱲᱟᱜ ᱨᱮ ᱵᱟᱵᱟ, ᱱᱚᱣᱟ ᱟᱹᱛᱩ ᱨᱮᱦᱚᱸ ᱟᱞᱚᱧ ᱧᱮᱞ ᱧᱟᱢ ᱢᱮᱢᱟ᱾ ᱡᱟᱶᱟᱭ? ᱤᱧᱤᱧ ᱡᱟᱶᱟᱭᱚᱜᱼᱟ? ᱱᱚᱣᱟ ᱫᱚ ᱪᱮᱫ ᱵᱤᱱ ᱞᱟᱹᱭᱮᱫ ᱟᱭᱳ? ᱦᱚᱯᱚᱱ ᱵᱤᱱ ᱵᱟᱹᱜᱤ ᱠᱟᱛᱮ? ᱮ ᱢᱟᱹᱭᱡᱩ, ᱛᱤᱱ ᱵᱷᱳᱨ ᱟᱢ ᱱᱚᱣᱟ ᱚᱲᱟᱜ ᱠᱷᱚᱱ ᱵᱟᱢ ᱩᱰᱩᱠ ᱪᱟᱞᱟᱜ ᱠᱟᱱᱟ, ᱩᱱ ᱵᱷᱳᱨ ᱦᱚᱯᱚᱱᱤᱧ ᱠᱩᱲᱤ ᱱᱚᱣᱟ ᱚᱲᱟᱜ ᱨᱮ ᱵᱟᱹᱧ ᱡᱟᱶᱟᱭ ᱫᱟᱲᱮᱭᱟᱭ ᱠᱟᱱᱟ᱾ ᱱᱤᱛ ᱜᱮ ᱱᱚᱣᱟ ᱚᱲᱟᱜ ᱠᱷᱚᱱᱮᱢ ᱩᱰᱩᱠ ᱪᱟᱞᱟᱜᱼᱟ, ᱵᱩᱡᱷᱟᱹᱣ ᱠᱮᱜ ᱟᱢ? ᱮᱭ, ᱠᱟᱛᱷᱟᱴᱟᱜ ᱮᱢ ᱴᱷᱤᱠᱟᱹ ᱫᱚᱦᱚ ᱠᱟᱜᱼᱟ᱾ ᱟᱭᱳ, ᱚᱠᱟ ᱡᱚᱱᱚᱢ ᱨᱤᱧ ᱯᱟᱯ ᱞᱮᱫ ᱛᱮ ᱛᱮᱦᱮᱧ ᱱᱚᱣᱟ ᱠᱚᱢ ᱧᱮᱞ ᱟᱸᱡᱚᱢ ᱦᱚᱪᱚᱧ ᱠᱟᱱᱟ? ᱭᱳ ᱵᱤᱧ ᱵᱚᱸᱜᱟ ᱟᱭᱳ, ᱤᱧᱟᱜ ᱫᱩᱠ ᱨᱮ ᱵᱤᱯᱚᱫ ᱨᱮ ᱟᱢᱜᱮᱢ ᱚᱣᱟᱨ ᱞᱤᱫᱤᱧᱟ᱾ ᱛᱮᱦᱮᱧ ᱡᱟᱶᱟᱭ ᱚᱲᱟᱜ ᱨᱮ ᱱᱚᱝᱠᱟ ᱮᱴᱠᱮᱴᱚᱬᱮ ᱥᱤᱨᱡᱟᱹᱣ ᱠᱟᱱᱟ ᱡᱮ ᱛᱮᱦᱮᱧ ᱤᱧ ᱡᱟᱶᱟᱭ ᱚᱲᱟᱜ ᱠᱷᱚᱱ ᱠᱚ ᱞᱟᱜᱟ ᱩᱰᱩᱠᱤᱧ ᱠᱟᱱᱟ᱾ ᱚᱱᱟᱛᱮ ᱟᱢ ᱴᱷᱮᱱᱤᱧ ᱱᱮᱦᱚᱨᱚᱜ ᱠᱟᱱᱟ, ᱱᱚᱣᱟ ᱟᱯᱚᱫ ᱠᱷᱚᱱ ᱨᱩᱠᱷᱤᱭᱟᱹ ᱠᱟᱹᱧ ᱢᱮ ᱭᱳ᱾ ᱱᱤᱛᱚᱜ ᱫᱚ ᱟᱢ ᱜᱮ ᱤᱧᱤᱡ ᱟᱥᱟ ᱵᱷᱚᱨᱥᱟ ᱭᱳ᱾ ᱟᱡ ᱠᱷᱚᱱ ᱥᱟᱦᱟᱨᱮ ᱤᱧ ᱫᱚ ᱢᱚᱴᱮ ᱵᱟᱹᱧ ᱛᱟᱦᱮᱸ ᱫᱟᱲᱮᱭᱟᱜᱼᱟ ᱭᱳ᱾ ᱚᱱᱟᱛᱮ ᱤᱧᱤᱧ ᱞᱟᱹᱭ ᱫᱚᱦᱚᱣᱟᱢ ᱠᱟᱱᱟ, ᱟᱢ ᱡᱩᱫᱤ ᱤᱧᱟᱜ ᱱᱮᱦᱚᱨ ᱵᱟᱢ ᱟᱸᱡᱚᱢᱟ, ᱛᱚᱵᱮᱧ ᱞᱟᱹᱭ ᱫᱚᱦᱚᱣᱟᱢ ᱠᱟᱱᱟ, ᱛᱮᱦᱮᱧ ᱤᱧᱟᱜ ᱱᱚᱣᱟ ᱫᱚᱥᱟ ᱠᱷᱟᱹᱛᱤᱨ ᱟᱢ ᱜᱮ ᱫᱟᱹᱭᱤ ᱫᱚ᱾ ᱟᱸᱡᱚᱢ ᱢᱮ ᱦᱳ, ᱫᱤᱞᱞᱤ ᱨᱮ ᱡᱩᱫᱤ 2 ᱦᱟᱯᱛᱟ 3 ᱦᱟᱯᱛᱟ ᱛᱟᱦᱮᱸ ᱦᱩᱭᱩᱜᱼᱟ, ᱮᱱᱛᱮ ᱨᱮᱦᱚᱸ ᱛᱟᱦᱮᱱ ᱵᱤᱱ, ᱤᱧ ᱛᱮᱭᱟᱝ ᱫᱚ ᱵᱮᱥ ᱠᱟᱛᱮ ᱜᱮ ᱨᱩᱣᱟᱹᱲ ᱟᱹᱜᱩᱭᱮᱢ᱾ ᱴᱷᱤᱠ ᱜᱮᱭᱟ᱾ ᱟᱯᱮ ᱟᱹᱣᱨᱤ ᱯᱮ ᱨᱩᱣᱟᱹᱲ ᱦᱤᱡᱩᱜ ᱵᱷᱳᱨ ᱟᱞᱮ ᱛᱟᱺᱜᱤ ᱨᱮᱞᱮ ᱛᱟᱦᱮᱱᱟ᱾ ᱢᱟᱞᱮ ᱪᱟᱞᱟᱜ ᱠᱟᱱᱟ᱾ ᱢᱟ ᱛᱚᱵᱮ᱾ ᱭᱳ ᱞᱚᱠᱠᱷᱤ, ᱟᱢ ᱠᱟᱹᱴᱤᱡ ᱥᱟᱵᱫᱷᱟᱱ ᱨᱮᱢ ᱛᱟᱦᱮᱱᱟ᱾ ᱴᱷᱤᱠ ᱜᱮᱭᱟ ᱵᱟᱵᱟ᱾ ᱪᱮᱫᱟᱜ? ᱟᱞᱮ ᱫᱚᱞᱮ ᱜᱚᱡᱮᱭᱟ ᱥᱮ? ᱰᱨᱟᱭᱵᱷᱟᱨ, ᱪᱚᱞᱚ᱾ ᱦᱟᱯᱮ ᱛᱤᱸᱜᱩᱱ ᱢᱮ᱾ ᱪᱮᱱᱮᱱᱮ, ᱪᱮᱱᱮᱱᱮ, ᱚᱠᱟᱛᱮᱢ ᱦᱤᱡᱩᱜ ᱠᱟᱱᱟ? ᱞᱚᱜᱚᱱ ᱨᱩᱣᱟᱹᱲ ᱢᱮ᱾ ᱱᱚᱣᱟ ᱫᱚ ᱤᱧᱤᱡ ᱪᱷᱟᱛᱟ ᱫᱟᱨᱮᱭᱟᱜ ᱚᱲᱟᱜ᱾ ᱱᱚᱣᱟ ᱵᱟᱹᱜᱤ ᱠᱟᱛᱮ ᱫᱚ ᱚᱠᱟ ᱛᱮᱦᱚᱸ ᱵᱟᱹᱧ ᱪᱟᱞᱟᱜᱼᱟ᱾ ᱤᱧ ᱪᱮᱛᱟᱱ ᱨᱮ ᱟᱨᱦᱚᱸ ᱢᱚᱪᱟᱭᱮᱜᱼᱟ? ᱫᱟᱹᱭᱱᱟ, ᱱᱩᱭᱟᱜ ᱰᱷᱚᱝ ᱵᱚᱫᱚᱞ ᱟᱠᱟᱱ ᱛᱟᱭᱟ᱾ ᱱᱤᱛᱚᱜ ᱟᱢ ᱦᱚᱸ ᱵᱟᱭ ᱵᱟᱛᱟᱣ ᱢᱮᱭᱟ᱾ ᱡᱚᱛᱷᱟᱛ ᱚᱠᱛᱚ ᱨᱮᱢ ᱥᱮᱴᱮᱨ ᱟᱠᱟᱱᱟ ᱵᱮᱴᱟ᱾ ᱚᱲᱟᱜ ᱨᱤᱱᱤᱡ ᱵᱟᱹᱦᱩ ᱚᱲᱟᱜ ᱠᱷᱚᱱ ᱞᱟᱜᱟ ᱚᱰᱚᱠ ᱫᱚ ᱟᱹᱰᱤ ᱢᱟᱨᱟᱝ ᱯᱟᱯ ᱠᱟᱱᱟ᱾ ᱜᱤᱨᱤᱥ! ᱟᱹᱵᱤᱱ ᱫᱚ ᱚᱲᱟᱜ ᱛᱮ ᱵᱚᱞᱚᱱ ᱵᱤᱱ᱾ ᱢᱟᱹᱭ ᱞᱚᱠᱠᱷᱤ, ᱤᱧ ᱚᱲᱟᱜ ᱪᱮᱫᱟᱜ ᱵᱚᱞᱚᱱᱤᱧ ᱞᱟᱹᱭᱟᱫ ᱢᱮᱭᱟ ᱵᱟᱰᱟᱭᱟᱢ? ᱡᱟᱛᱮ ᱟᱢᱟᱜ ᱥᱟᱵᱟᱜ ᱦᱚᱲᱢᱚ ᱟᱹᱛᱩ ᱴᱚᱞᱟ ᱦᱚᱲ ᱟᱞᱚ ᱠᱚ ᱧᱮᱞ ᱢᱟ, ᱚᱱᱟ ᱠᱷᱟᱹᱛᱤᱨ᱾ ᱵᱟᱰᱟᱭᱟᱢ? ᱠᱟᱯᱟᱴ ᱪᱮᱫᱟᱜ ᱤᱧ ᱦᱩᱨᱠᱟᱹᱲ ᱠᱮᱜᱼᱟ ᱵᱟᱰᱟᱭᱟᱢ? ᱤᱧ ᱡᱟᱦᱟᱸ ᱠᱟᱛᱷᱟᱧ ᱢᱮᱛᱟᱢᱟ, ᱚᱱᱟ ᱡᱟᱛᱮ ᱟᱹᱛᱩ ᱴᱚᱞᱟ ᱦᱚᱲ ᱟᱞᱚ ᱠᱚ ᱟᱸᱡᱚᱢ ᱧᱟᱢ ᱢᱟ᱾ ᱱᱤᱛᱚᱜ ᱞᱟᱹᱭ ᱢᱮ, ᱱᱚᱰᱮ ᱠᱷᱚᱱᱮᱢ ᱧᱤᱨᱩᱜᱼᱟ ᱥᱮ ᱵᱟᱝᱟ? ᱵᱟᱹᱧ ᱪᱟᱞᱟᱜᱼᱟ᱾ ᱴᱷᱤᱠ ᱜᱮᱭᱟ, ᱢᱚᱱᱮ ᱠᱟᱜ ᱢᱮ ᱢᱤᱫ ᱜᱷᱟᱹᱲᱤᱡ ᱞᱟᱹᱜᱤᱫ ᱤᱧ ᱫᱚ ᱠᱷᱟᱱ ᱟᱢ ᱡᱟᱶᱟᱭ ᱠᱟᱹᱱᱟᱹᱧ᱾ ᱚᱱᱟᱛᱮ ᱜᱚᱨᱚᱡᱽ ᱟᱛᱮᱧ ᱢᱮᱛᱟᱢ ᱠᱟᱱᱟ, ᱪᱟᱞᱟᱜ ᱢᱮ᱾ ᱤᱧ ᱞᱟᱹᱭᱟᱫ ᱢᱮᱭᱟ ᱛᱚ ᱤᱧ ᱵᱟᱹᱧ ᱪᱟᱞᱟᱜᱼᱟ᱾ ᱮᱭ ᱢᱟᱹᱭᱡᱩ, ᱢᱚᱱᱮ ᱦᱩᱭᱩᱜ ᱠᱟᱱᱟ ᱟᱞᱮᱭᱟᱜ ᱠᱟᱛᱷᱟ ᱵᱟᱢ ᱟᱸᱡᱚᱢᱟ᱾ ᱤᱧ ᱴᱷᱮᱱ ᱟᱨᱦᱚᱸ ᱢᱤᱫᱴᱟᱝ ᱯᱚᱱᱛᱷᱟ ᱢᱮᱱᱟᱜᱼᱟ᱾ ᱟᱨ ᱚᱱᱟ ᱫᱚ ᱱᱚᱝᱠᱟᱱ ᱯᱚᱱᱛᱷᱟ ᱡᱮ ᱞᱟᱡᱟᱣ ᱛᱮ ᱚᱠᱚᱭ ᱴᱷᱮᱱ ᱦᱚᱸ ᱢᱮᱫᱦᱟ ᱵᱟᱭ ᱫᱮᱠᱷᱟᱣ ᱫᱟᱲᱮᱭᱟᱜᱼᱟ᱾ ᱟᱨ ᱱᱩᱭ ᱱᱚᱝᱠᱟᱧ ᱵᱮᱱᱟᱣ ᱜᱚᱫ ᱠᱟᱭ ᱫᱚ ᱠᱷᱟᱹᱞᱤ ᱠᱤᱠᱤᱭᱟᱹᱣ ᱟᱹᱪᱩᱨᱚᱜᱼᱟ᱾ ᱤᱱᱟᱹ ᱛᱟᱭᱚᱢ ᱟᱡᱟᱜ ᱥᱟᱹᱲᱤ ᱟᱧᱪᱟᱨ ᱛᱮ ᱯᱟᱹᱥᱤ ᱜᱩᱡᱩᱜᱼᱟ᱾ ᱱᱚᱰᱮ ᱱᱚᱝᱠᱟᱱ ᱢᱤᱫᱴᱟᱝ ᱜᱷᱚᱴᱚᱱᱟ ᱜᱷᱚᱴᱟᱜ ᱞᱟᱹᱜᱤᱫ ᱟᱯᱮ ᱠᱚᱫᱚ ᱵᱟᱦᱨᱮ ᱩᱰᱩᱠᱚᱜ᱾ ᱪᱚᱞᱚ ᱱᱟ ᱫᱟᱹᱭ᱾ ᱮᱭ, ᱵᱟᱢ ᱪᱟᱞᱟᱜ ᱠᱟᱱᱟ? ᱟᱲᱟᱜ ᱠᱟᱹᱧ ᱢᱮ᱾ ᱚᱠᱚᱭ ᱠᱚᱨᱮ ᱢᱮᱱᱟᱜ ᱯᱮᱭᱟ? ᱵᱟᱧᱪᱟᱣ ᱠᱟᱹᱧ ᱢᱮ᱾ ᱪᱟᱞᱟᱜ ᱢᱮ᱾ ᱵᱟᱧᱪᱟᱣ ᱠᱟᱹᱧ ᱢᱮ᱾ ᱟᱲᱟᱜ ᱠᱟᱹᱧ ᱢᱮ᱾ ᱟᱲᱟᱜ ᱠᱟᱹᱧ ᱢᱮ᱾ ᱵᱟᱢ ᱪᱟᱞᱟᱜᱼᱟ᱾ ᱚᱸᱰᱮᱢ ᱤᱭᱟᱹ ᱠᱚᱜᱼᱟ᱾ ᱛᱮᱦᱮᱧ ᱫᱚ ᱟᱢ ᱫᱚᱢ ᱪᱟᱵᱟ ᱠᱚᱜ ᱠᱟᱱᱟ᱾ ᱵᱟᱢ ᱪᱟᱞᱟᱜᱼᱟ᱾ ᱪᱮᱫ ᱮᱢ ᱢᱚᱱᱮ ᱠᱮᱜᱼᱟ ᱥᱟᱲᱟ? ᱮᱭ! ᱮᱭ! ᱟᱲᱟᱜ ᱠᱟᱭ ᱢᱮ ᱢᱮᱛᱟᱢ ᱠᱟᱹᱱᱟᱹᱧ᱾ ᱮᱸᱜᱟ ᱢᱮᱢ ᱥᱚᱲᱚᱜ ᱠᱟᱱᱟᱢ᱾ ᱢᱩᱨᱥᱤᱫ ᱠᱟᱹᱦᱤᱠᱟᱨ, ᱡᱟᱢᱟᱭ ᱢᱮ ᱞᱟᱝ ᱥᱟᱲᱟ, ᱪᱮᱫ ᱮᱢ ᱢᱚᱱᱮ ᱠᱮᱫᱤᱧᱟ? ᱟᱢ ᱫᱚ ᱵᱟᱦᱨᱮ ᱪᱟᱞᱟᱜ ᱢᱮ᱾ ᱱᱩᱭ ᱫᱚ ᱤᱧᱤᱧ ᱧᱮᱞᱮ ᱠᱟᱱᱟ ᱱᱟᱦᱟᱜ᱾ ᱮᱭ, ᱛᱷᱤᱨ ᱛᱷᱤᱨ ᱛᱮ ᱵᱟᱦᱨᱮ ᱚᱰᱚᱠᱚᱜ ᱢᱮ᱾ ᱫᱷᱟᱹᱴ! ᱡᱟᱞ ᱪᱟᱴᱟᱜ ᱵᱷᱩᱞᱤ ᱥᱮᱛᱟ ᱦᱚᱯᱚᱱ ᱥᱟᱲᱟ᱾ ᱮᱠᱞᱟ ᱨᱮ ᱛᱤᱨᱞᱟᱹ ᱦᱚᱯᱚᱱᱮᱢ ᱧᱟᱢ ᱠᱟᱫᱮ ᱛᱮᱢ ᱦᱚᱨᱚᱵᱚᱨᱟᱭ ᱠᱟᱱᱟ ᱵᱟᱝ? ᱥᱟᱲᱟ ᱞᱚᱢᱯᱚᱴ᱾ ᱮᱭ, ᱮᱱᱟᱝ ᱠᱷᱚᱱᱤᱧ ᱟᱸᱡᱚᱢᱮᱫ ᱢᱮᱭᱟ, ᱵᱚᱠᱚᱲ ᱵᱚᱠᱚᱲᱚᱜ ᱠᱟᱱᱟᱢ, ᱰᱷᱮᱨ ᱛᱮᱫᱚᱜ ᱠᱟᱱᱟᱢ ᱵᱟᱝ? ᱪᱟᱠᱚᱨ ᱪᱟᱠᱚᱨ ᱞᱮᱠᱟᱢ ᱛᱟᱦᱮᱱᱟ᱾ ᱟᱯᱮ ᱱᱚᱣᱟ ᱚᱲᱟᱜ ᱨᱮ ᱟᱥᱨᱟᱭ ᱮᱢ ᱠᱟᱛᱮ ᱠᱤᱥᱟᱹᱬ ᱜᱚᱢᱠᱮ ᱟᱹᱰᱤ ᱢᱟᱨᱟᱝ ᱵᱷᱩᱞ ᱠᱟᱜᱼᱟ᱾ ᱮᱭ! ᱛᱷᱤᱨᱚᱜ ᱢᱮ᱾ ᱠᱩᱲᱤ ᱦᱚᱯᱚᱱ ᱦᱩᱭ ᱠᱟᱛᱮ ᱟᱨ ᱢᱤᱫᱴᱟᱝ ᱠᱩᱲᱤ ᱦᱚᱯᱚᱱᱟᱜ ᱢᱚᱨᱢᱚ ᱵᱟᱢ ᱵᱩᱡᱷᱟᱹᱣ ᱞᱮᱭᱟ? ᱱᱩᱭᱟᱜ ᱢᱟᱹᱱ ᱦᱟᱹᱱᱤᱢ ᱪᱮᱥᱴᱟᱭᱟ ᱦᱚᱢᱚᱱ ᱢᱮ ᱠᱚᱲᱟ ᱟᱛᱮ, ᱟᱨ ᱟᱢ ᱫᱚ ᱛᱤᱸᱜᱩ ᱠᱟᱛᱮ ᱛᱟᱢᱟᱥᱟᱢ ᱧᱮᱞᱮᱜᱼᱟ᱾ ᱪᱷᱮ! ᱮᱭ, ᱵᱮᱨᱮᱫ ᱢᱮᱥᱮ᱾ ᱵᱮᱨᱮᱫ ᱢᱮ᱾ ᱧᱮᱞᱮᱢ ᱤᱧ ᱚᱠᱚᱭ ᱵᱟᱧᱪᱟᱣᱮᱫ ᱢᱮᱭᱟ᱾ ᱦᱮᱸ? ᱦᱮᱸ? ᱵᱤᱧ ᱵᱚᱸᱜᱟ! ᱵᱤᱧ ᱵᱚᱸᱜᱟ ᱟᱭᱳ! ᱵᱟᱧᱪᱟᱣᱤᱧ ᱢᱮ! ᱵᱤᱧ ᱵᱚᱸᱜᱟ! ᱵᱤᱧ ᱵᱚᱸᱜᱟ! ᱠᱤᱠᱤᱭᱟᱹᱣ ᱞᱟᱸᱜᱟ ᱜᱚᱫᱚᱜᱼᱟ᱾ ᱪᱤᱞᱤ ᱵᱚᱸᱜᱟ ᱦᱚᱸ ᱵᱟᱠᱚ ᱵᱟᱧᱪᱟᱣ ᱠᱟᱹᱧ ᱢᱮ! ᱵᱟᱧᱪᱟᱣ ᱠᱟᱹᱧ ᱢᱮ! ᱮ ᱵᱟᱵᱟ! ᱵᱟᱲᱟᱭ ᱫᱚᱦᱚ ᱠᱟᱜ ᱯᱮ, ᱤᱧ ᱡᱩᱫᱤ ᱟᱨ ᱢᱤᱫ ᱡᱚᱠᱷᱟ ᱜᱟᱱ ᱡᱚᱴᱮᱫ ᱞᱟᱹᱜᱤᱫ ᱯᱮ ᱪᱮᱥᱴᱟᱭᱟ, ᱱᱩᱭ ᱵᱤᱧ ᱵᱚᱸᱜᱟ ᱟᱯᱮ ᱫᱚ ᱵᱟᱭ ᱵᱟᱹᱜᱤᱭᱟᱯᱮᱭᱟ᱾ ᱵᱩᱡᱷᱟᱹᱣ ᱠᱮᱜᱼᱟ ᱯᱮ? ᱢᱟᱥᱮ, ᱩᱱᱤ ᱧᱩᱢ ᱥᱟᱶ ᱛᱚᱨᱟᱭ ᱥᱮᱴᱮᱨ ᱩᱛᱟᱹᱨ ᱮᱱᱟ᱾ ᱱᱤᱛ ᱦᱚᱸ ᱤᱧᱟᱹᱜ ᱠᱚᱲᱟᱢ ᱫᱷᱟᱠ ᱫᱷᱟᱠᱚᱜ ᱠᱟᱱᱟ᱾ ᱥᱟᱹᱨᱤᱜᱮ ᱪᱮᱫ ᱩᱱᱤ ᱵᱚᱸᱜᱟ ᱠᱟᱱᱟᱭ? ᱚᱱᱠᱟᱱᱟᱜ ᱫᱚ ᱪᱮᱫ ᱦᱚᱸ ᱵᱟᱹᱱᱩᱜ ᱟᱹᱱᱤᱡ, ᱵᱟᱝᱠᱷᱟᱱ ᱢᱟ ᱵᱩᱱᱩᱢ ᱨᱟᱹᱯᱩᱫ ᱥᱚᱢᱚᱭ ᱜᱮᱛᱚ ᱩᱱᱤ ᱢᱟᱭ ᱦᱮᱡ ᱠᱚᱜᱼᱟ᱾ ᱚᱱᱟ ᱢᱟ ᱴᱷᱤᱠ ᱜᱮᱭᱟ, ᱢᱮᱱᱠᱷᱟᱱ ᱩᱱᱤ ᱵᱟᱹᱦᱩ ᱠᱩᱲᱤ ᱦᱚᱦᱚ ᱥᱟᱶ ᱛᱚᱨᱟᱭ ᱥᱮᱴᱮᱨ ᱮᱱᱟ ᱪᱤᱠᱟᱹᱛᱮ? ᱦᱟᱦᱟᱲᱟ ᱨᱮᱱᱟᱜ ᱫᱚ ᱪᱮᱫ ᱢᱮᱱᱟᱜᱼᱟ? ᱟᱵᱚ ᱡᱮᱞᱮᱠᱟ ᱥᱮᱛᱟ ᱵᱚᱱ ᱟᱹᱥᱩᱞ ᱠᱚᱣᱟ, ᱞᱮ ᱥᱟᱶ ᱛᱚᱨᱟᱭ ᱫᱟᱹᱲ ᱦᱤᱡᱩᱜᱼᱟ᱾ ᱟᱨ ᱠᱤᱪᱷᱩ ᱦᱚᱲ ᱫᱚ ᱛᱟᱹᱨᱩᱵ ᱵᱟᱠᱷᱟᱱ ᱯᱩᱥᱤ ᱠᱚ ᱟᱹᱥᱩᱞ ᱡᱚᱝᱟᱜᱼᱟ, ᱴᱷᱤᱠ ᱥᱮ ᱵᱟᱝ? ᱱᱚᱣᱟ ᱦᱚᱸ ᱴᱷᱤᱠ ᱚᱱᱠᱟ ᱜᱮ᱾ ᱟᱢ ᱥᱟᱹᱨᱤᱢ ᱢᱮᱱᱮᱜᱼᱟ, ᱜᱤᱨᱤᱥ? ᱟᱨᱮ ᱟᱱᱴᱤ, ᱟᱹᱵᱤᱱ ᱵᱮᱠᱟᱨ ᱛᱮᱵᱤᱱ ᱵᱚᱛᱚᱨᱚᱜ ᱠᱟᱱᱟ᱾ ᱟᱹᱵᱤᱱ ᱵᱤᱱ ᱞᱟᱹᱭᱟ ᱢᱮᱱᱠᱷᱟᱱ ᱩᱱᱤ ᱵᱤᱧ ᱞᱤᱧ ᱫᱟᱞ ᱜᱚᱡᱮᱭᱟ᱾ ᱜᱚᱡᱮ ᱢᱮ, ᱜᱚᱡᱮ ᱢᱮ, ᱛᱚᱵᱮ ᱟᱱᱟ ᱦᱟᱛᱚᱢ ᱢᱮᱭᱟ ᱵᱚᱛᱚᱨ ᱪᱟᱵᱟᱜᱼᱟ᱾ ᱟᱞᱚᱢ ᱵᱷᱟᱵᱽᱱᱟᱜᱼᱟ, ᱤᱧ ᱡᱷᱚᱛᱚᱣᱟᱜ ᱤᱧ ᱴᱷᱤᱠ ᱜᱚᱫ ᱠᱟᱜᱼᱟ᱾ ᱟᱹᱵᱤᱱ ᱪᱮᱫ ᱵᱤᱱ ᱪᱤᱠᱟᱹᱭᱟ, ᱵᱟᱹᱵᱤᱱ ᱪᱤᱠᱟᱹᱭᱟ, ᱤᱧ ᱫᱚ ᱵᱟᱹᱧ ᱵᱟᱲᱟᱭᱟ᱾ ᱡᱳᱛᱤ ᱱᱚᱣᱟ ᱚᱲᱟᱜ ᱨᱮᱵᱚᱱ ᱡᱟᱶᱟᱭᱮᱭᱟ᱾ ᱡᱟᱶᱟᱭᱮ ᱜᱮᱭᱟ ᱵᱚᱱ᱾ ᱨᱟᱢᱫᱮᱵ, ᱱᱚᱛᱮ ᱠᱟᱹᱴᱤᱡ ᱦᱮᱡ ᱞᱮᱱ ᱢᱮᱥᱮ᱾ ᱪᱟᱞᱟᱜ ᱠᱟᱹᱱᱟᱹᱧ ᱠᱤᱥᱟᱹᱬ ᱟᱭᱳ᱾ ᱢᱟᱹᱭ, ᱢᱟᱹᱭ, ᱡᱟᱦᱟᱸ ᱦᱩᱭ ᱨᱮᱱᱟᱜ ᱚᱱᱟ ᱢᱟ ᱦᱩᱭᱱᱟ, ᱚᱱᱟ ᱠᱚ ᱩᱭᱦᱟᱹᱨ ᱠᱟᱛᱮ ᱪᱮᱫ ᱦᱩᱭᱩᱜᱼᱟ? ᱱᱚᱝᱠᱟᱱ ᱦᱚᱲ ᱠᱚᱫᱚ ᱵᱤᱥ ᱮᱢ ᱠᱟᱛᱮ ᱜᱚᱡ ᱞᱟᱹᱠᱛᱤ ᱠᱟᱱᱟ᱾ ᱪᱮᱫ ᱟᱨᱮᱢ ᱢᱮᱱᱟ ᱫᱟᱫᱟ, ᱟᱠᱚᱣᱟᱜ ᱯᱟᱯ ᱟᱠᱚ ᱴᱷᱮᱱ, ᱚᱱᱟ ᱠᱚᱫᱚ ᱦᱤᱲᱤᱧ ᱠᱟᱜ ᱢᱮ᱾ ᱤᱧ ᱢᱟᱧ ᱦᱤᱲᱤᱧᱟ, ᱢᱮᱱᱠᱷᱟᱱ ᱟᱢᱮᱢ ᱦᱤᱲᱤᱧ ᱫᱟᱲᱮᱭᱟᱜᱼᱟ ᱛᱚ? ᱫᱟᱫᱟ᱾ ᱠᱤᱥᱟᱹᱬ ᱜᱚᱢᱠᱮ ᱦᱮᱡ ᱞᱮᱱ ᱜᱮᱭ, ᱡᱚᱛᱚᱱᱟᱜ ᱤᱧ ᱞᱟᱹᱭ ᱥᱚᱫᱚᱨᱟᱭᱟ᱾ ᱚᱱᱠᱟᱱᱟᱜ ᱡᱟᱦᱟᱱᱟᱜ ᱟᱞᱚᱢ ᱪᱤᱠᱟᱹᱭᱟ ᱫᱟᱫᱟ, ᱮᱢᱱᱤᱛᱮ ᱱᱚᱣᱟ ᱥᱚᱝᱥᱟᱨ ᱨᱮ ᱚᱥᱟᱱᱛᱤ ᱯᱮᱨᱮᱡ ᱟᱠᱟᱱᱟ᱾ ᱟᱢ ᱢᱟ ᱥᱟᱨᱟᱫᱤᱱ ᱥᱚᱝᱥᱟᱨ ᱨᱮᱱᱟᱜ ᱠᱟᱛᱷᱟ ᱜᱮᱢ ᱩᱭᱦᱟᱹᱨ ᱠᱮᱜᱼᱟ, ᱟᱢᱟᱜ ᱠᱟᱛᱷᱟ ᱢᱤᱫ ᱡᱮᱠᱷᱟ ᱜᱟᱱᱮᱢ ᱩᱭᱦᱟᱹᱨ ᱠᱟᱜᱼᱟ? ᱡᱟᱦᱟᱸ ᱞᱮᱠᱟ ᱛᱮᱜᱮ ᱦᱩᱭᱮᱱ ᱫᱟᱫᱟ, ᱱᱚᱣᱟ ᱚᱲᱟᱜ ᱨᱮᱭᱟᱜ ᱢᱟᱹᱱ ᱟᱞᱚ ᱦᱟᱹᱱᱩᱜ ᱢᱟ᱾ ᱟᱢ ᱴᱷᱮᱱᱤᱧ ᱱᱮᱦᱚᱨᱚᱜ ᱠᱟᱱᱟ, ᱱᱚᱣᱟ ᱠᱟᱛᱷᱟ ᱚᱠᱚᱭ ᱴᱷᱮᱱ ᱦᱚᱸ ᱟᱞᱚᱢ ᱞᱟᱹᱭᱟ᱾ ᱠᱟᱛᱷᱟ ᱤᱢᱟᱹᱧ ᱢᱮ᱾ ᱴᱷᱤᱠ ᱜᱮᱭᱟ ᱢᱟᱹᱭ, ᱢᱮᱱᱠᱷᱟᱱ ᱟᱢ ᱧᱮᱞᱛᱮ ᱤᱧ ᱟᱹᱰᱤ ᱫᱩᱠᱤᱧ ᱟᱹᱭᱠᱟᱹᱣᱮᱫᱼᱟ᱾ ᱵᱟᱹᱧ ᱵᱟᱲᱟᱭᱟ ᱟᱢᱟᱜ ᱫᱩᱠ ᱛᱤᱥ ᱪᱟᱵᱟᱜᱼᱟ᱾ ᱱᱮ ᱢᱟᱹᱭ, ᱱᱚᱣᱟ ᱛᱚᱣᱟ ᱧᱩ ᱜᱚᱫ ᱠᱟᱜ ᱢᱮ᱾ ᱢᱟ, ᱧᱩᱭ ᱢᱮ᱾ ᱮ ᱢᱟᱨᱟᱝ ᱵᱩᱨᱩ, ᱟᱢ ᱫᱚ ᱚᱠᱟᱨᱮ? ᱪᱮᱞᱮᱭᱟ ᱨᱟᱢᱫᱮᱵ, ᱦᱚᱲ ᱜᱚᱡ ᱠᱟᱛᱮᱢ ᱥᱮᱨᱮᱧ ᱡᱚᱝ ᱠᱟᱱ ᱫᱚ, ᱦᱮᱸ? ᱦᱚᱲ ᱜᱚᱡ? ᱚᱠᱚᱭ ᱜᱚᱡ? ᱟᱨ ᱚᱠᱚᱭ? ᱟᱢ ᱠᱤᱢᱤᱱᱤ ᱵᱤᱥ ᱮᱢ ᱠᱟᱛᱮᱢ ᱜᱚᱡ ᱠᱮᱫᱮᱭᱟ, ᱦᱟᱨᱟᱢ ᱡᱟᱫᱟ᱾ ᱚᱠᱚᱭ? ᱞᱩᱠᱠᱷᱤ ᱢᱟᱹᱭ? ᱟᱨᱮ ᱣᱟ! ᱦᱚᱲ ᱜᱚᱡ ᱠᱟᱛᱮ ᱵᱟᱝ ᱵᱟᱰᱟᱭ ᱠᱩᱡ ᱞᱮᱠᱟ ᱱᱤᱛᱚᱜ ᱟᱞᱮ ᱥᱟᱢᱟᱝ ᱨᱮᱢ ᱛᱮᱛᱷᱟᱜ ᱠᱟᱱᱟ ᱵᱟ? ᱟᱢ ᱜᱮᱛᱚ ᱩᱱᱤᱭᱟᱜ ᱛᱚᱣᱟ ᱜᱤᱞᱟᱥ ᱨᱮ ᱵᱤᱥᱮᱢ ᱢᱮᱥᱟ ᱞᱮᱫ ᱛᱟᱦᱮᱸᱫ᱾ ᱱᱚᱣᱟ ᱨᱮ ᱟᱢᱟᱜ ᱠᱟᱹᱴᱩᱵ ᱪᱷᱟᱯ ᱦᱚᱸ ᱢᱮᱱᱟᱜᱼᱟ᱾ ᱵᱟᱝ, ᱛᱚᱣᱟ ᱨᱮ ᱵᱤᱥ ᱟᱯᱮ ᱯᱮ ᱢᱮᱥᱟ ᱟᱠᱟᱫᱼᱟ᱾ ᱵᱮᱴᱟ ᱜᱤᱨᱤᱥ, ᱯᱩᱞᱤᱥ ᱯᱷᱳᱱ ᱟᱠᱚ ᱢᱮ, ᱛᱚᱵᱮᱱᱟ ᱟᱥᱚᱞ ᱠᱟᱛᱷᱟᱴᱟᱜ ᱩᱰᱩᱠᱚᱜᱼᱟ᱾ ᱞᱩᱠᱠᱷᱤ ᱵᱤᱴᱤ, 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 ᱞᱩᱠᱠᱷᱤ ᱵᱤᱴᱤ, ᱵᱤᱴᱤ, ᱞᱩᱠᱠᱷᱤ ᱵᱤᱴᱤ, ᱵᱤᱴᱤ, ᱫᱩᱣᱟᱹᱨ ᱡᱷᱤᱡ ᱢᱮ, ᱫᱩᱣᱟᱹᱨ ᱡᱷᱤᱡ ᱢᱮ ᱵᱤᱴᱤ, ᱵᱤᱴᱤ, ᱞᱩᱠᱠᱷᱤ ᱵᱤᱴᱤ, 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 ᱡᱷᱤᱡ ᱢᱮ, ᱞᱩᱠᱠᱷᱤ ᱵᱤᱴᱤ, ᱞᱩᱠᱠᱷᱤ ᱵᱤᱴᱤ, ᱡᱷᱤᱡ ᱢᱮ, ᱡᱷᱤᱡ ᱢᱮ ᱞᱩᱠᱠᱷᱤ ᱵᱤᱴᱤ, ᱡᱷᱤᱡ ᱢᱮ, ᱞᱩᱠᱠᱷᱤ ᱵᱤᱴᱤ, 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 ᱡᱷᱤᱡ ᱢᱮ, ᱵᱤᱴᱤ, ᱞᱩᱠᱠᱷᱤ ᱵᱤᱴᱤ, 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 ᱡᱷᱤᱡ ᱢᱮ, ᱞᱩᱠᱠᱷᱤ ᱵᱤᱴᱤ, ᱞᱩᱠᱠᱷᱤ ᱵᱤᱴᱤ, ᱡᱷᱤᱡ ᱢᱮ, ᱡᱷᱤᱡ ᱢᱮ ᱞᱩᱠᱠᱷᱤ ᱵᱤᱴᱤ᱾ ᱞᱩᱠᱠᱷᱤ ᱵᱤᱴᱤ, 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 ᱡᱷᱤᱡ ᱢᱮ, ᱞᱩᱠᱠᱷᱤ ᱵᱤᱴᱤ, ᱞᱩᱠᱠᱷᱤ ᱵᱤᱴᱤ, ᱡᱷᱤᱡ ᱢᱮ, ᱡᱷᱤᱡ ᱢᱮ ᱞᱩᱠᱠᱷᱤ ᱵᱤᱴᱤ, ᱡᱷᱤᱡ ᱢᱮ, ᱞᱩᱠᱠᱷᱤ ᱵᱤᱴᱤ, ᱵᱤᱴᱤ᱾ ᱞᱩᱠᱠᱷᱤ ᱵᱤᱴᱤ, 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 ᱡᱷᱤᱡ ᱢᱮ, ᱞᱩᱠᱠᱷᱤ ᱵᱤᱴᱤ, ᱞᱩᱠᱠᱷᱤ ᱵᱤᱴᱤ, ᱡᱷᱤᱡ ᱢᱮ᱾ ᱞᱩᱠᱠᱷᱤ ᱢᱟᱹᱭ? ᱪᱮᱫ ᱪᱤᱠᱟᱹ ᱟᱠᱟᱱᱟ ᱫᱟᱫᱟ? ᱟᱢ ᱪᱮᱫ ᱦᱚᱸ ᱵᱟᱢ ᱪᱤᱠᱟᱹ ᱠᱟᱱᱟ ᱛᱚ ᱞᱩᱠᱠᱷᱤ ᱢᱟᱹᱭ? ᱛᱤᱱ ᱵᱷᱳᱨ ᱤᱧ ᱥᱟᱶ ᱨᱮ ᱵᱤᱧ ᱵᱚᱸᱜᱟ ᱢᱮᱱᱟᱭᱟ, ᱩᱱ ᱵᱷᱳᱨ ᱤᱧ ᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱹᱧᱟ᱾